ᱜᱚᱢᱠᱮ ᱱᱚᱣᱟ ᱠᱚ? ᱟᱲᱟᱜ ᱢᱮ᱾ ᱟᱲᱟᱜ᱾ ᱦᱮᱸ᱾ ᱟᱪᱪᱷᱟ, ᱚᱱᱟ ᱜᱮ ᱵᱚᱞᱮ ᱠᱩᱞᱤ ᱵᱩᱡᱷᱟᱹᱣ ᱠᱟᱛᱮ ᱜᱮ ᱡᱟᱦᱟᱱᱟᱜ ᱪᱤᱠᱟᱹᱭ ᱦᱩᱭᱩᱜᱼᱟ᱾ ᱵᱚᱞᱮ ᱠᱩᱞᱤ ᱵᱩᱡᱷᱟᱹᱣ ᱠᱟᱛᱮ ᱜᱮ ᱚᱱᱟᱧ ᱢᱮᱱᱫᱟ ᱵᱚᱞᱮ, ᱚᱱᱟ ᱛᱮᱜᱮᱧ ᱠᱩᱞᱤᱭᱮᱫ ᱢᱮᱭᱟ ᱵᱚᱞᱮ, ᱟᱲᱟᱜ ᱜᱟᱱᱚᱜ ᱠᱷᱟᱡ ᱫᱚ ᱴᱷᱤᱠ ᱜᱮᱭᱟᱧ ᱟᱲᱟᱜᱟ᱾ ᱟᱫᱚ ᱟᱲᱟᱜ ᱢᱮ, ᱤᱱᱟᱹ ᱠᱷᱟᱡ ᱜᱮ ᱧᱮᱞ ᱵᱟᱲᱟᱭᱟ᱾ ᱴᱷᱤᱠ ᱜᱮᱭᱟ ᱛᱚᱵᱮ ᱚᱱᱟᱜᱮ᱾ ᱟᱫᱚ ᱟᱢ ᱢᱤᱫᱴᱮᱡ ᱠᱟᱛᱷᱟᱧ ᱢᱮᱛᱟᱢ ᱠᱟᱱᱟ, ᱟᱫᱚ ᱚᱱᱟ ᱠᱟᱱ ᱜᱮᱭᱟᱢ ᱛᱚ, ᱤᱥᱟᱹᱭ ᱠᱟᱱ ᱜᱮᱭᱟᱢ ᱛᱚ? ᱵᱟᱝ, ᱟᱫᱚ ᱫᱷᱚᱨᱚᱢ ᱨᱮ ᱟᱹᱰᱤ ᱟᱭᱢᱟ ᱦᱚᱲ ᱠᱚ ᱠᱩᱞᱤᱭᱮᱫᱤᱧᱟ, ᱟᱫᱚ ᱫᱷᱚᱨᱚᱢ ᱨᱮᱭᱟᱜ ᱛᱟᱨᱠ ᱵᱤᱛᱟᱨᱠ ᱫᱚ ᱤᱧ ᱵᱟᱹᱧ ᱤᱭᱟᱹᱭᱮᱫᱟ ᱵᱚᱞᱮ᱾ ᱟᱢ ᱤᱥᱟᱹᱭ ᱠᱟᱱᱟᱢ ᱥᱮ ᱵᱟᱝ, ᱱᱚᱣᱟ ᱞᱟᱹᱭ ᱢᱮ ᱯᱳᱭᱞᱳ᱾ ᱵᱚᱞᱮ ᱠᱟᱱᱟᱢ ᱥᱮ ᱟᱢ, ᱵᱟᱨᱭᱟ ᱠᱟᱛᱷᱟ ᱢᱤᱫ ᱛᱮ ᱡᱚᱵᱟᱵ ᱢᱮ᱾ ᱟᱢ ᱠᱟᱱᱟᱢ ᱥᱮ ᱵᱟᱝ, ᱞᱟᱹᱭ ᱢᱮ᱾ ᱟᱫᱚ ᱤᱧ ᱫᱚ ᱞᱟᱹᱭ ᱢᱮ, ᱤᱧ ᱫᱚ ᱵᱟᱨ ᱫᱚ ᱡᱚᱵᱟᱵ ᱤᱧ ᱞᱟᱹᱭ ᱢᱟ᱾ ᱵᱚᱞᱮ ᱤᱧ ᱫᱚ ᱫᱷᱚᱨᱚᱢ ᱥᱚᱸᱜᱮ ᱡᱟᱦᱟᱱ ᱚᱱᱠᱟᱱᱟᱜ ᱠᱩᱞᱤ ᱠᱩᱯᱩᱞᱤ ᱟᱢ ᱤᱥᱟᱹᱭ ᱠᱟᱱᱟᱢ ᱥᱮ ᱵᱟᱝ, ᱱᱚᱣᱟ ᱠᱟᱛᱷᱟ ᱞᱟᱹᱭ ᱢᱮ᱾ ᱞᱟᱹᱭ ᱢᱮ᱾ ᱟᱢ ᱞᱟᱹᱞᱟᱹᱭ ᱨᱮ ᱪᱮᱫ ᱟᱸᱴ ᱮᱢ ᱟᱹᱭᱠᱟᱹᱣ ᱫᱟ? ᱟᱢ ᱢᱟᱱᱮ, ᱟᱢ ᱢᱮᱱᱟ, ᱦᱮᱸ, ᱠᱟᱱᱟᱢ᱾ ᱟᱫᱚ ᱠᱟᱛᱷᱟ ᱫᱚ ᱱᱚᱝᱠᱟᱭᱮᱱᱟ, ᱟᱢ ᱦᱤᱡᱩᱜ ᱛᱟᱞᱟᱝ ᱢᱮ, ᱚᱠᱟ ᱦᱤᱞᱳᱜ ᱮᱢ ᱦᱮᱡ ᱫᱟᱲᱮᱭᱟᱜᱼᱟ ᱟᱢ? ᱟᱢ ᱴᱷᱮᱱ ᱫᱚ ᱪᱤᱞᱤ ᱠᱟᱹᱱᱟᱹᱧ ᱵᱚᱞᱮ, ᱟᱢ ᱴᱷᱮᱱ ᱪᱟᱞᱟᱜ, ᱟᱢ ᱪᱤᱞᱤ, ᱚᱠᱚᱭ ᱠᱟᱱᱟᱢ? ᱵᱟᱝ, ᱟᱫᱚ ᱤᱧ ᱴᱷᱮᱱ ᱧᱮᱞ ᱤᱫᱤᱭᱟ, ᱢᱟᱱ ᱞᱤᱭᱟ᱾ ᱟᱢ ᱚᱠᱚᱭ ᱠᱟᱱᱟᱢ ᱵᱚᱞᱮ ᱟᱢ? ᱟᱢ ᱤᱥᱟᱹᱭ ᱠᱟᱱᱟ ᱛᱚ, ᱱᱚᱣᱟ ᱠᱟᱛᱷᱟ ᱨᱮ ᱡᱚᱵᱟᱵ ᱢᱮ᱾ ᱠᱟᱛᱷᱟ ᱟᱨ ᱵᱟᱝ᱾ ᱵᱟᱝ, ᱵᱟᱝ, ᱠᱟᱛᱷᱟ ᱠᱟᱛᱷᱟ ᱦᱮᱡ ᱦᱩᱭᱩᱜ ᱠᱟᱱᱟ᱾ ᱢᱟᱱ ᱞᱤᱭᱟ ᱤᱧᱤᱧ ᱢᱮᱱ ᱠᱮᱫᱟ, ᱯᱷᱟᱞᱱᱟ ᱫᱷᱚᱨᱢᱚᱧ ᱢᱟᱱᱟᱣ ᱮᱫᱟ᱾ ᱢᱟᱱ ᱞᱤᱭᱟ ᱤᱧ ᱪᱮᱫ ᱪᱚᱧ ᱞᱟᱹᱭᱟᱫ ᱢᱮᱭᱟ, ᱞᱟᱹᱭ ᱠᱟᱛᱮ ᱵᱟᱝ, ᱚᱠᱟᱧ ᱠᱩᱞᱤ ᱠᱟᱜ ᱚᱱᱟ ᱞᱟᱹᱭ ᱢᱮ᱾ ᱵᱟᱝ ᱵᱚᱞᱮ, ᱟᱢ ᱵᱤᱥᱣᱟᱥ ᱵᱟᱢ ᱵᱤᱥᱣᱟᱥᱚᱜᱼᱟ ᱛᱚ, ᱢᱟᱱ ᱞᱤᱭᱟ ᱚᱱᱠᱟᱭᱟ, ᱱᱩᱭ ᱟᱹᱣᱲᱤ ᱜᱮᱭ ᱞᱟᱹᱭᱫᱟ, ᱱᱩᱭ ᱫᱚᱭ ᱢᱮᱱ ᱠᱮᱫᱟ ᱡᱮ ᱱᱚᱣᱟ ᱫᱷᱚᱨᱚᱢ, ᱢᱮᱱᱠᱷᱟᱱ ᱱᱚᱣᱟ ᱫᱷᱚᱨᱚᱢ ᱦᱚᱲ ᱵᱟᱝ ᱠᱟᱱᱟᱭ᱾ ᱟᱫᱚ ᱚᱱᱟ ᱤᱭᱟᱹ ᱛᱮᱜᱮᱧ ᱢᱮᱛᱟᱢ ᱠᱟᱱᱟ, ᱤᱧ ᱴᱷᱮᱱ ᱦᱤᱡᱩᱜ ᱢᱮ᱾ ᱤᱧᱟᱹᱜ ᱪᱮᱨᱦᱟ ᱠᱟᱛᱷᱟ ᱫᱚ ᱟᱞᱚ ᱟᱸᱡᱚᱢ ᱢᱮ, ᱠᱟᱛᱷᱟ ᱫᱚ ᱟᱞᱚᱢ ᱪᱮᱨᱦᱟᱭᱟ᱾ ᱟᱢ ᱚᱲᱟᱜ ᱵᱟᱨᱭᱟ ᱠᱟᱛᱷᱟ ᱨᱮ ᱢᱤᱫᱴᱮᱡ ᱠᱟᱛᱷᱟ ᱜᱮ ᱨᱚᱲ ᱢᱮ᱾ ᱚᱲᱟᱜ ᱦᱤᱡᱩᱜ ᱢᱮ, ᱟᱫᱚ ᱧᱮᱞ ᱤᱫᱤ ᱢᱮ᱾ ᱟᱢ ᱤᱥᱟᱹᱭ ᱠᱟᱱᱟᱢ ᱥᱮ ᱵᱟᱝ? ᱟᱢ, ᱟᱨᱮ ᱜᱚᱨᱵᱚ ᱠᱮ ᱥᱟᱛ ᱟᱢ ᱨᱚᱲ ᱢᱮᱥᱮ, ᱦᱮᱸ, ᱤᱥᱟᱹᱭ ᱠᱟᱱ ᱜᱤᱭᱟᱹᱧ, ᱨᱚᱲ ᱢᱮ᱾ ᱵᱟᱝ ᱠᱟᱹᱱᱟᱹᱧ, ᱚᱱᱟ ᱨᱚᱲ ᱢᱮ, ᱢᱟᱱᱮ, ᱚᱱᱟ ᱡᱟᱦᱟᱸ, ᱱᱚᱣᱟ ᱫᱟᱵᱟᱣ ᱨᱮᱭᱟᱜ ᱠᱟᱛᱷᱟ ᱫᱚ ᱵᱟᱝ ᱠᱟᱱᱟ᱾ ᱟᱢ, ᱢᱟᱱᱮ, ᱵᱟᱨᱭᱟ ᱢᱩᱫᱽᱨᱮ ᱢᱤᱫᱴᱮᱡ ᱠᱟᱛᱷᱟ ᱴᱷᱤᱠ ᱛᱮ ᱴᱟᱞᱢᱟᱴᱳᱞ ᱠᱟᱛᱮ ᱮᱢ ᱨᱚᱲ ᱮᱫᱟ, ᱵᱚᱞᱮ, ᱥᱟᱯᱷᱟ ᱛᱮ ᱵᱟᱢ ᱞᱟᱹᱭ ᱮᱫᱟ᱾ ᱟᱫᱚ ᱱᱚᱣᱟ ᱵᱚᱞᱮ ᱪᱮᱫ, ᱪᱮᱫᱟᱜ ᱵᱚᱞᱮ ᱚᱱᱟ ᱥᱟᱯᱷᱟ ᱛᱮ ᱵᱟᱢ ᱞᱟᱹᱭ ᱮᱫᱟ? ᱟᱢ ᱞᱟᱹᱭ ᱢᱮ᱾ ᱵᱟᱝ, ᱟᱫᱚ ᱱᱚᱣᱟ ᱜᱮ ᱦᱚᱲ ᱵᱟᱠᱚ ᱵᱤᱥᱣᱟᱹᱥᱟ ᱛᱚ᱾ ᱟᱨ ᱦᱚᱲ ᱦᱚᱸᱠᱚ ᱠᱩᱞᱤᱭᱮᱫ ᱢᱮᱭᱟ ᱠᱚ, ᱤᱧᱤᱧ ᱞᱟᱹᱭ ᱠᱮᱫᱟ, ᱤᱧ ᱯᱷᱟᱞᱱᱟ ᱫᱷᱚᱨᱚᱢ ᱦᱚᱲ ᱠᱟᱹᱱᱟᱹᱧ᱾ ᱦᱮᱸ, ᱦᱚᱲ ᱡᱚᱠᱷᱚᱱ ᱠᱚ ᱠᱩᱞᱤᱭᱮᱫ ᱢᱮᱭᱟ ᱛᱚ, ᱥᱮ ᱫᱤᱠᱩ ᱠᱚ ᱠᱩᱞᱤᱭᱮᱫ ᱢᱮᱭᱟ, ᱟᱫᱚ ᱞᱟᱹᱭ ᱢᱮ ᱥᱟᱯᱷᱟ ᱥᱩᱛᱨᱟᱹ ᱛᱮ᱾ ᱟᱫᱚ ᱱᱚᱝᱠᱟ ᱟᱭᱢᱟ ᱦᱚᱲ ᱵᱟᱠᱚ ᱵᱤᱥᱣᱟᱥᱚᱜᱼᱟ ᱵᱚᱞᱮ, ᱦᱳᱭ, ᱱᱩᱭ ᱟᱹᱣᱲᱤ ᱜᱮ ᱞᱟᱹᱭᱫᱟ ᱱᱚᱣᱟ ᱫᱷᱚᱨᱚᱢ᱾ ᱟᱫᱚ ᱚᱱᱟ ᱛᱮᱜᱮ ᱟᱫᱚᱢ ᱦᱚᱲᱤᱧ ᱢᱮᱛᱟ ᱠᱚ ᱠᱟᱱᱟ, ᱤᱧ ᱴᱷᱮᱱ ᱦᱤᱡᱩᱜ ᱯᱮ, ᱤᱧᱟᱹᱜ ᱚᱲᱟᱜ ᱧᱮᱞ ᱤᱫᱤᱭ ᱯᱮ, ᱪᱮᱫ ᱫᱷᱚᱨᱚᱢ ᱢᱟᱱᱟᱣ ᱦᱚᱲ ᱠᱟᱹᱱᱟᱹᱧ, ᱪᱮᱫ ᱞᱮᱠᱟᱱ ᱦᱚᱲ ᱠᱟᱹᱱᱟᱹᱧ᱾ ᱡᱟᱦᱟᱱᱟᱜ ᱚᱥᱩᱵᱤᱫᱷᱟ ᱫᱚ ᱧᱮᱞ ᱢᱮ, ᱵᱟᱠᱚ ᱵᱤᱥᱣᱟᱥᱟᱢ ᱠᱟᱱᱟ, ᱚᱱᱟ ᱨᱮᱭᱟᱜ ᱢᱚᱛᱞᱚᱵ ᱫᱚ ᱟᱢ ᱫᱚ ᱟᱹᱰᱤ ᱢᱟᱨᱟᱝ ᱤᱭᱟᱹ ᱦᱚᱲ ᱠᱟᱱ ᱜᱮᱭᱟᱢ ᱛᱚᱵᱮ᱾ ᱦᱮᱸ? ᱟᱢ ᱠᱷᱟᱹᱞᱤ ᱦᱚᱲ ᱜᱮᱢ ᱮᱲᱮ ᱵᱟᱲᱟᱭᱮᱫ ᱠᱚᱣᱟ, ᱱᱚᱣᱟ ᱨᱮᱭᱟᱜ ᱢᱚᱛᱞᱚᱵ ᱫᱚ ᱟᱢ ᱫᱚ ᱚᱱᱟ ᱛᱮᱜᱮ ᱵᱟᱠᱚ ᱵᱤᱥᱣᱟᱥᱟᱢ ᱠᱟᱱᱟ, ᱵᱩᱡᱷᱟᱹᱣ? ᱟᱢ ᱦᱚᱲᱮᱢ ᱴᱷᱚᱠ ᱵᱟᱲᱟᱭᱮᱫ ᱠᱚᱣᱟ ᱠᱷᱟᱹᱞᱤ᱾ ᱟᱫᱚ ᱦᱚᱲ ᱠᱚᱢ ᱴᱷᱚᱠ ᱵᱟᱲᱟᱭᱮᱫ ᱠᱚᱣᱟ, ᱚᱱᱟ ᱨᱮᱜᱮ ᱛᱚ ᱵᱟᱠᱚ ᱵᱤᱥᱣᱟᱥᱟᱢ ᱠᱟᱱᱟ, ᱵᱟᱠᱷᱟᱡ ᱫᱚ ᱪᱮᱫᱟᱜ ᱵᱟᱭ ᱵᱤᱥᱣᱟᱥᱟᱢᱟ ᱚᱠᱚᱭ? ᱦᱮᱸ? ᱟᱫᱚ ᱦᱚᱸᱜᱼᱚ ᱱᱟ ᱜᱮ ᱵᱚᱞᱮ, ᱱᱚᱣᱟ ᱜᱮ ᱤᱧ ᱫᱚᱧ ᱢᱮᱱᱫᱟ ᱵᱚᱞᱮ, ᱫᱷᱚᱨᱚᱢ ᱟᱨ ᱞᱤᱯᱤ ᱫᱚ ᱵᱷᱮᱜᱟᱨ ᱵᱷᱮᱜᱟᱨ ᱜᱮᱭᱟ ᱛᱚ᱾ ᱟᱫᱚ ᱚᱱᱟ ᱤᱭᱟᱹᱛᱮᱧ ᱢᱮᱱᱫᱟ, ᱧᱮᱞ ᱢᱮ, ᱟᱪᱪᱷᱟ᱾ ᱮᱴᱟᱜ ᱥᱮᱫ ᱫᱚ ᱠᱟᱛᱷᱟ ᱟᱞᱚᱢ ᱜᱷᱟᱸᱡᱟᱲᱟ, ᱚᱱᱟ ᱫᱷᱟᱨᱟ, ᱚᱱᱟ ᱚᱠᱟᱴᱟᱜ ᱤᱧ ᱠᱩᱞᱤᱭᱮᱫ ᱢᱮ, ᱚᱱᱟ ᱠᱚ ᱨᱮᱭᱟᱜ, ᱚᱱᱟ ᱫᱚ ᱟᱢ ᱵᱤᱥᱞᱮᱥᱚᱱ ᱫᱚ ᱟᱞᱚᱢ ᱵᱤᱥᱞᱮᱥᱚᱱᱟ᱾ ᱟᱢ ᱵᱟᱢ ᱞᱟᱹᱭ ᱞᱮᱠᱷᱟᱱ ᱪᱤᱠᱟᱹᱛᱤᱧ ᱵᱩᱡᱷᱟᱹᱣᱟ ᱡᱮ ᱵᱚᱞᱮ ᱟᱢ ᱫᱚ ᱚᱠᱟᱴᱟᱜ ᱠᱟᱱᱟᱭᱮᱢ ᱵᱟᱝ ᱠᱟᱱᱟᱭᱮᱢ? ᱦᱮᱸ᱾ ᱮᱠᱮᱱ ᱤᱥᱟᱹᱭ ᱜᱮᱠᱚ ᱵᱤᱨᱳᱫ ᱟᱠᱟᱫᱟ ᱱᱚᱣᱟ ᱚᱞ ᱪᱤᱠᱤ ᱫᱚ᱾ ᱢᱤᱫᱴᱮᱱ ᱦᱚᱸ ᱤᱭᱟᱹ ᱦᱚᱲ ᱫᱚ, ᱦᱮᱸ, ᱯᱟᱥᱮᱡ ᱢᱤᱫᱴᱮᱱ ᱥᱚᱸᱜᱮ ᱛᱮᱠᱚ ᱥᱚᱸᱜᱮ ᱟᱠᱟᱱ ᱠᱷᱟᱱ, ᱵᱟᱠᱷᱟᱡ ᱫᱚ ᱢᱤᱫᱴᱮᱱ ᱵᱟᱨᱭᱟ, ᱟᱨ ᱵᱟᱠᱷᱟᱡ ᱫᱚ ᱢᱤᱫᱴᱮᱱ ᱦᱚᱸ ᱵᱟᱠᱚ ᱵᱤᱨᱳᱫ ᱟᱠᱟᱫᱟ᱾ ᱛᱤᱱᱟᱹᱜ ᱯᱮ ᱵᱤᱨᱳᱫ ᱟᱠᱟᱫᱟ? ᱠᱷᱟᱹᱞᱤ ᱮᱠᱮᱱ ᱤᱥᱟᱹᱭ ᱦᱚᱲ᱾ ᱢᱟ ᱮᱠᱮᱱ 1 ᱱᱚᱢᱵᱚᱨ ᱨᱮ ᱱᱚᱣᱟ ᱯᱟᱹᱠᱩᱲ ᱡᱤᱞᱟᱹ ᱨᱮ᱾ ᱵᱟᱝ, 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 1 ᱱᱚᱢᱵᱚᱨ ᱫᱚ ᱵᱟᱝ, ᱤᱧ ᱠᱷᱚᱱ ᱟᱭᱢᱟ ᱵᱤᱨᱳᱫᱷᱤ ᱣᱟᱞᱟ ᱢᱮᱱᱟᱜ ᱠᱚᱣᱟ ᱵᱚᱞᱮ᱾ ᱤᱧ ᱫᱚ ᱪᱮᱫ ᱟᱢ ᱫᱚ, ᱟᱸᱡᱚᱢ ᱢᱮ, ᱟᱢ ᱫᱚ 1 ᱱᱚᱢᱵᱚᱨ ᱨᱮ ᱱᱚᱰᱮ, ᱵᱩᱡᱷᱟᱹᱣ? ᱱᱚᱰᱮ ᱫᱚ ᱞᱮᱠᱷᱟᱣ ᱟᱠᱟᱫ ᱢᱮᱭᱟ ᱟᱢ ᱫᱚ 1 ᱱᱚᱢᱵᱚᱨ ᱨᱮ᱾ ᱵᱟᱝ, ᱱᱚᱣᱟ ᱫᱚ ᱵᱷᱩᱞ ᱜᱮ ᱟᱢᱮᱢ ᱧᱮᱞ ᱢᱮ, ᱟᱞᱮ ᱛᱤᱱᱟᱹᱜ ᱞᱮ ᱥᱟᱨᱵᱷᱮ ᱧᱟᱢ ᱠᱟᱫᱟ ᱱᱤᱭᱟᱹ ᱠᱚᱨᱮ, ᱵᱚᱞᱮ ᱟᱢ 1 ᱱᱚᱢᱵᱚᱨ ᱨᱮᱢ ᱦᱩᱭᱩᱜ ᱠᱟᱱᱟ, ᱟᱨᱦᱚᱸ ᱢᱮᱱᱟᱜ ᱠᱚᱜᱮᱭᱟ᱾ ᱟᱫᱚ ᱩᱱᱠᱩ ᱫᱚ ᱩᱱᱟᱹᱜ ᱫᱚ ᱵᱟᱝ᱾ ᱟᱢ ᱫᱚ ᱵᱟᱝ, ᱟᱫᱚ ᱤᱧ ᱫᱚ ᱮᱥᱮ ᱫᱚ ᱰᱟᱭᱨᱮᱠᱴ ᱤᱭᱩᱴᱤᱭᱩᱵ ᱨᱮ ᱰᱟᱭᱨᱮᱠᱴ ᱮᱢ ᱤᱭᱟᱹᱭᱮᱫᱟ᱾ ᱟᱫᱚ ᱚᱱᱟᱛᱮ ᱵᱚᱞᱮ ᱟᱢ ᱫᱚ 1 ᱱᱚᱢᱵᱚᱨ ᱨᱮ ᱟᱞᱮ ᱫᱚᱞᱮ ᱫᱚᱦᱚ ᱟᱠᱟᱫ ᱢᱮᱭᱟ ᱡᱮ ᱟᱢ ᱫᱚ 1 ᱱᱚᱢᱵᱚᱨ ᱨᱮ ᱵᱚᱞᱮᱢ ᱵᱤᱨᱳᱫᱷ ᱫᱟ, ᱵᱚᱞᱮ ᱱᱚᱣᱟ ᱵᱤᱨᱳᱫᱷ ᱨᱮ ᱢᱟᱱᱮ 1 ᱱᱚᱢᱵᱚᱨ ᱟᱢ ᱫᱚ᱾ ᱟᱫᱚ ᱮᱥᱮ ᱫᱚ ᱤᱧ ᱫᱚ ᱤᱭᱩᱴᱤᱭᱩᱵ ᱨᱮᱧ ᱨᱚᱲᱮᱫ ᱠᱟᱱ ᱛᱮ᱾ ᱱᱚᱣᱟ ᱫᱚ ᱡᱮᱢᱚᱱ ᱟᱞᱚ ᱦᱩᱭᱩᱜ ᱢᱟ᱾ ᱦᱮᱸ᱾ ᱵᱚᱞᱮ ᱤᱭᱩᱴᱤᱭᱩᱵ ᱨᱮᱧ ᱨᱚᱲᱮᱫ ᱠᱟᱱ ᱛᱮ ᱚᱱᱟ ᱨᱮ ᱡᱟᱹᱥᱛᱤ ᱠᱚ ᱵᱟᱰᱟᱭ ᱫᱟᱲᱮᱭᱟᱜ ᱠᱟᱱᱟ ᱡᱮ ᱱᱩᱭᱮ ᱵᱤᱨᱳᱫᱷ ᱫᱟ᱾ ᱵᱚᱞᱮ ᱦᱚᱲ ᱜᱤᱫᱽᱨᱟᱹ ᱫᱚ ᱡᱮᱢᱚᱱ ᱟᱞᱚ ᱠᱚ ᱞᱟᱦᱟᱜ, ᱱᱚᱣᱟ ᱟᱢᱟᱜ ᱟᱯᱮ ᱠᱚᱣᱟᱜ ᱢᱟᱱᱥᱟ ᱫᱚ ᱱᱚᱣᱟ ᱱᱚᱝᱠᱟ ᱢᱮᱱᱟᱜᱼᱟ, ᱦᱚᱲ ᱫᱚ ᱡᱮᱢᱚᱱ ᱛᱟᱭᱱᱚᱢ ᱨᱮᱜᱮ ᱠᱚ ᱛᱟᱦᱮᱱ, ᱱᱚᱣᱟ ᱢᱟᱱᱥᱟ ᱢᱮᱱᱟᱜᱼᱟ᱾ ᱚᱱᱟ ᱠᱟᱛᱷᱟ ᱫᱚ ᱵᱟᱝ ᱠᱟᱱᱟ, ᱚᱱᱟ ᱠᱟᱛᱷᱟ ᱫᱚ ᱵᱟᱝ ᱠᱟᱱᱟ᱾ ᱦᱮᱸ, ᱟᱨᱦᱚᱸ ᱱᱤᱛ ᱦᱚᱸ ᱚᱱᱟ ᱠᱚᱜᱮᱢ ᱞᱟᱜᱟᱣ ᱠᱟᱱᱟ ᱟᱢ ᱫᱚ, ᱵᱚᱞᱮ ᱡᱮᱢᱚᱱ ᱱᱚᱣᱟ ᱵᱷᱟᱥᱟ ᱦᱩᱭ ᱞᱮᱱᱠᱷᱟᱱ ᱱᱚᱰᱮᱱ ᱠᱚ ᱢᱤᱫᱴᱮᱡ ᱠᱟᱛᱮ ᱢᱟᱦᱟᱥᱚᱭ ᱠᱚ ᱵᱟᱦᱟᱞᱤᱜᱼᱟ, ᱦᱚᱲ ᱢᱟᱦᱟᱥᱚᱭ, ᱱᱚᱣᱟ ᱠᱚᱫᱚ ᱵᱟᱝ ᱥᱟᱱᱟᱭᱮᱫ ᱢᱮᱭᱟ ᱟᱢ ᱫᱚ᱾ ᱵᱟᱝ, ᱟᱫᱚ ᱫᱮᱣᱱᱟᱜᱽᱨᱤ ᱛᱮ ᱦᱩᱭ ᱞᱮᱱ ᱠᱷᱟᱱ ᱢᱟ ᱵᱟᱦᱟᱞᱤ ᱢᱟ ᱦᱩᱭᱩᱜ ᱜᱮ, ᱫᱮᱣᱱᱟᱜᱽᱨᱤ ᱛᱮ ᱟᱫᱚ ᱢᱟᱦᱟᱥᱚᱭ ᱡᱩᱫᱤ ᱠᱚ ᱵᱟᱦᱟᱞᱤ ᱞᱮᱱᱠᱷᱟᱱ ᱢᱤᱫᱴᱮᱡ ᱠᱟᱛᱮ, ᱛᱚᱵᱮ ᱫᱚ ᱛᱤᱱᱟᱹᱜ ᱰᱷᱮᱨ ᱢᱟᱦᱟᱥᱚᱭ, ᱦᱚᱲ ᱢᱟᱦᱟᱥᱚᱭ ᱠᱚ ᱦᱩᱭᱩᱜᱼᱟ᱾ ᱟᱫᱚ ᱱᱚᱣᱟ ᱠᱚᱫᱚ ᱟᱢᱟᱜ ᱫᱚ ᱢᱚᱱᱮ ᱫᱚ ᱵᱟᱹᱱᱩᱜᱼᱟ᱾ ᱵᱟᱝ, ᱚᱱᱟ ᱠᱚ ᱢᱮᱱᱟᱜ ᱜᱮᱭᱟ, ᱚᱱᱟ ᱠᱚ᱾ ᱠᱤᱪᱷᱩ ᱦᱚᱲ ᱫᱚ ᱟᱯᱮ ᱫᱚ ᱵᱚᱞᱮ ᱫᱮᱣᱱᱟᱜᱽᱨᱤ ᱜᱮ ᱟᱯᱮᱭᱟᱜ ᱫᱚ ᱟᱥᱚᱞ ᱠᱟᱛᱷᱟ ᱫᱚ ᱠᱟᱱ ᱛᱟᱯᱮᱭᱟ, ᱵᱩᱡᱷᱟᱹᱣ? ᱫᱮᱣᱱᱟᱜᱽᱨᱤ ᱠᱷᱟᱡ ᱫᱚ ᱡᱮᱢᱚᱱ, ᱟᱫᱚ ᱧᱮᱞ ᱢᱮ, ᱱᱤᱛᱚᱜ ᱚᱠᱟ ᱦᱮᱢᱚᱱᱛ ᱥᱚᱨᱮᱱᱟᱜ ᱤᱭᱟᱹᱨᱮ ᱢᱟᱦᱟᱥᱚᱭ ᱠᱚ ᱵᱟᱦᱟᱞᱤᱭᱮᱱ, ᱠᱷᱟᱹᱞᱤ ᱤᱭᱩᱯᱤ, ᱵᱤᱦᱟᱨ, ᱚᱱᱟ ᱠᱚᱨᱮᱱ ᱠᱚ ᱵᱟᱦᱟᱞᱤᱭᱮᱱᱟ᱾ ᱟᱥᱚᱞ ᱫᱚ ᱱᱚᱣᱟ ᱫᱚ ᱱᱚᱰᱮ ᱚᱠᱟ ᱥᱛᱷᱟᱱᱤᱭᱚ ᱱᱤᱛᱤ ᱠᱟᱱᱟ, 1932 ᱠᱷᱟᱛᱤᱭᱟᱱ ᱟᱫᱷᱟᱨ ᱛᱮ ᱱᱚᱰᱮᱱᱟᱜ ᱱᱤᱛᱤ ᱵᱮᱱᱟᱣ ᱡᱟᱹᱨᱩᱲ ᱠᱟᱱᱟ᱾ ᱟᱫᱚ ᱱᱚᱣᱟ ᱜᱮ ᱵᱟᱭ ᱵᱮᱱᱟᱣ ᱮᱫᱟ᱾ ᱵᱟᱦᱨᱮ ᱦᱚᱲ ᱪᱤᱠᱟ ᱛᱮᱠᱚ ᱵᱚᱞᱚᱜ ᱠᱟᱱᱟ, ᱱᱚᱣᱟ ᱠᱚ ᱵᱟᱵᱚᱛ ᱚᱱᱠᱟᱱ ᱠᱟᱹᱱᱩᱱ ᱵᱮᱵᱚᱥᱛᱷᱟ ᱵᱟᱭ ᱵᱮᱱᱟᱣ ᱮᱫᱟ᱾ ᱱᱩᱭ ᱢᱟ ᱡᱷᱟᱲᱠᱷᱚᱸᱰ ᱨᱮ ᱢᱟᱱᱮ ᱡᱟᱦᱟᱸ ᱨᱮᱱ ᱫᱤᱠᱩ ᱠᱟᱱ ᱜᱮ ᱱᱚᱰᱮ ᱠᱚ ᱵᱚᱞᱚ ᱫᱟᱲᱮᱭᱟᱜᱼᱟ, ᱡᱟᱦᱟᱸ ᱨᱮᱱ ᱥᱟᱱᱛᱟᱞ ᱠᱟᱱ ᱜᱮ ᱱᱚᱰᱮ ᱵᱚᱞᱚ ᱫᱟᱲᱮᱭᱟᱜᱼᱟ᱾ ᱟᱫᱚ ᱚᱱᱟ ᱨᱮᱜᱮ ᱛᱚ ᱩᱱᱠᱩ ᱫᱤᱠᱩ ᱯᱩᱥᱤ ᱠᱚ ᱵᱚᱞᱚᱜ ᱠᱟᱱᱟ ᱵᱟᱨᱦᱮ ᱨᱮᱱ᱾ ᱟᱫᱚ ᱱᱚᱣᱟ ᱠᱚ ᱵᱟᱵᱚᱛ ᱢᱟ ᱟᱫᱚ ᱟᱯᱮ ᱵᱟᱯᱮ ᱨᱚᱲᱮᱫ ᱠᱟᱱ ᱛᱟᱵᱚᱱᱟ᱾ ᱛᱮᱦᱤᱧ ᱟᱢ ᱫᱚ ᱩᱱᱠᱩᱣᱟᱜ ᱫᱚ ᱵᱟᱢ ᱵᱤᱨᱳᱫ ᱫᱟᱲᱮᱭᱟᱜ ᱠᱟᱱᱟ, ᱟᱢ ᱫᱚ ᱮᱴᱟᱜ ᱡᱟᱹᱛᱤ ᱵᱟᱝ, ᱵᱟᱝ, ᱵᱤᱨᱳᱫ, ᱵᱤᱨᱳᱫ᱾ ᱢᱟᱦᱟᱥᱚᱭ ᱠᱚ ᱵᱮᱱᱟᱜ ᱠᱟᱱ, ᱩᱱᱠᱩᱣᱟᱜ ᱫᱚ ᱵᱟᱢ ᱵᱤᱨᱳᱫ ᱫᱟ᱾ ᱱᱤᱛᱚᱜ ᱚᱞᱪᱤᱠᱤ ᱥᱟᱱᱛᱷᱟᱞᱤ ᱵᱟᱠᱷᱨᱟ ᱛᱮ ᱵᱷᱟᱥᱟ ᱦᱮᱡ ᱟᱠᱟᱱᱟ, ᱱᱚᱰᱮ ᱢᱤᱫᱴᱮᱡ ᱠᱟᱛᱮ ᱦᱚᱲ ᱢᱟᱦᱟᱥᱚᱭ ᱠᱚ ᱵᱟᱦᱟᱞᱤ ᱠᱚᱣᱟ, ᱟᱨ ᱱᱚᱣᱟ ᱫᱚᱢ ᱵᱤᱨᱳᱫ ᱫᱟ, ᱚᱱᱟ ᱨᱮᱭᱟᱜ ᱢᱚᱛᱞᱚᱵ ᱟᱢ ᱫᱚ ᱦᱚᱲ ᱨᱮᱱ ᱵᱤᱨᱳᱫᱷᱤ ᱠᱟᱱᱟᱭ᱾ ᱵᱟᱝ, ᱚᱱᱟ ᱦᱚᱧ ᱵᱤᱨᱳᱫᱷ ᱠᱟᱫᱟ᱾ ᱱᱚᱣᱟ ᱠᱟᱱ, ᱟᱢᱟᱜ ᱢᱚᱛᱞᱚᱵ ᱦᱩᱭᱩᱜ ᱠᱟᱱᱟ᱾ ᱥᱛᱷᱟᱱᱤᱭᱚ ᱱᱤᱛᱤ ᱫᱚ ᱡᱟᱹᱨᱩᱲ᱾ ᱩᱱᱠᱩ ᱫᱚ ᱴᱷᱤᱠ ᱜᱮᱭᱟ, ᱟᱨ ᱦᱚᱲ ᱱᱤᱛ ᱱᱟᱦᱟᱜ ᱱᱚᱣᱟ ᱡᱩᱫᱤ ᱚᱞᱪᱤᱠᱤ ᱛᱮ ᱯᱟᱲᱦᱟᱣ ᱦᱩᱭ ᱞᱮᱱᱠᱷᱟᱱ ᱱᱚᱰᱮ ᱱᱚᱣᱟ ᱡᱷᱟᱲᱠᱷᱚᱸᱰ ᱨᱮᱦᱚᱸ, ᱛᱚ ᱢᱤᱫᱴᱮᱡ ᱠᱟᱛᱮ ᱡᱚᱛᱚ ᱥᱠᱩᱞ ᱨᱮ ᱟᱨ ᱪᱮᱫ ᱠᱚ ᱠᱚᱞᱮᱡᱽ ᱢᱮᱱᱟᱜᱼᱟ, ᱛᱤᱱᱟᱹᱜ ᱥᱚᱨᱠᱟᱨᱤ ᱥᱚᱝᱥᱛᱷᱟᱱ ᱢᱮᱱᱟᱜᱼᱟ, ᱡᱚᱛᱚ ᱡᱟᱭᱜᱟ ᱨᱮ ᱢᱤᱫᱴᱮᱡ ᱠᱟᱛᱮ ᱦᱚᱲ ᱢᱟᱦᱟᱥᱚᱭ ᱠᱚ ᱵᱟᱦᱟᱞᱤᱜᱼᱟ᱾ ᱟᱫᱚ ᱱᱚᱣᱟ ᱫᱚ ᱵᱟᱝ ᱥᱟᱱᱟᱭᱮᱫ ᱢᱮᱭᱟ ᱟᱢ ᱫᱚ? ᱵᱟᱝ, ᱱᱚᱣᱟ ᱢᱟ ᱤᱧ ᱦᱚᱸ, ᱱᱚᱣᱟ ᱢᱟᱧ ᱢᱮᱱᱮᱫ ᱠᱟᱱ ᱜᱮ᱾ ᱛᱤᱱᱟᱹᱜ ᱰᱷᱮᱨ, ᱛᱤᱱᱟᱹᱜ ᱥᱠᱩᱞ ᱢᱮᱱᱟᱜᱼᱟ ᱱᱚᱣᱟ ᱟᱵᱚ ᱡᱷᱟᱲᱠᱷᱚᱸᱰ ᱨᱮ, ᱢᱟᱥᱮ ᱵᱩᱡᱷᱟᱹᱣ ᱢᱮ᱾ ᱨᱟᱡᱽ ᱵᱷᱟᱥᱟ ᱢᱮᱱ, ᱱᱚᱣᱟ ᱨᱮᱭᱟᱜ ᱢᱟ ᱤᱧ ᱱᱤᱛᱚᱝ ᱞᱟᱦᱟ ᱨᱮ ᱱᱚᱣᱟ ᱦᱮᱱᱰᱵᱩᱠ ᱦᱚᱲ ᱠᱚ ᱵᱮᱱᱟᱜᱼᱟ᱾ ᱥᱟᱱᱛᱟᱞᱤ ᱯᱟᱹᱨᱥᱤ ᱞᱟᱦᱟᱱᱛᱤ ᱵᱟᱹᱭᱥᱤ ᱦᱚᱛᱮᱛᱮ ᱠᱟᱜᱚᱡᱽ ᱯᱟᱥᱱᱟᱣ ᱦᱩᱭ ᱞᱮᱱᱟ, ᱵᱚᱞᱮ ᱡᱷᱟᱲᱠᱷᱚᱸᱰ ᱨᱮ ᱨᱟᱡᱽ ᱵᱷᱟᱥᱟ ᱥᱟᱱᱛᱟᱞᱤ ᱵᱚᱱ ᱦᱩᱭ ᱦᱚᱪᱚᱭᱟ, ᱱᱚᱣᱟ ᱞᱟᱹᱜᱤᱫ ᱵᱚᱱ ᱰᱤᱢᱟᱱᱰᱟ᱾ ᱱᱩᱭ ᱩᱱ ᱡᱚᱠᱷᱟᱡ ᱫᱚ ᱥᱟᱞᱠᱷᱟᱱ ᱦᱚᱸ ᱵᱟᱭ ᱢᱮᱱᱮᱫ ᱛᱟᱦᱮᱱᱟ ᱡᱮ ᱥᱟᱱᱛᱟᱞᱤ ᱨᱟᱡᱽ ᱵᱷᱟᱥᱟ ᱨᱮᱭᱟᱜ ᱫᱚ ᱵᱟᱭ ᱢᱮᱱ ᱟᱠᱟᱫ ᱛᱟᱦᱮᱱᱟ, ᱵᱚᱞᱮ ᱚᱱᱟ ᱨᱟᱡᱽ ᱵᱷᱟᱥᱟ ᱡᱷᱟᱲᱠᱷᱚᱸᱰ ᱨᱮ ᱦᱩᱭᱩᱜ᱾ ᱚᱱᱟ ᱠᱷᱚᱡ ᱞᱟᱦᱟᱨᱮ ᱚᱱᱟ ᱥᱟᱱᱛᱟᱞᱤ ᱯᱟᱹᱨᱥᱤ ᱞᱟᱦᱟᱱᱛᱤ ᱵᱟᱹᱭᱥᱤ ᱦᱚᱛᱮᱛᱮ ᱠᱟᱜᱚᱡᱽ ᱯᱟᱥᱱᱟᱣ ᱦᱩᱭ ᱠᱟᱱᱟ ᱟᱨ ᱚᱱᱟ ᱠᱚ ᱜᱟᱞᱢᱟᱨᱟᱣ᱾ ᱟᱫᱚ ᱧᱮᱞ ᱢᱮ, ᱡᱟᱦᱟᱸᱭ ᱦᱚᱛᱮ ᱛᱮᱜᱮ ᱦᱩᱭᱩᱜ ᱠᱟᱱ, ᱱᱚᱣᱟ ᱫᱚ, ᱚᱱᱟ ᱫᱚ ᱡᱚᱛᱚ ᱦᱚᱲ ᱥᱟᱯᱳᱨᱴ ᱦᱩᱭᱩᱜ ᱠᱟᱱᱟ᱾ ᱟᱫᱚ ᱟᱯᱮ ᱢᱟ ᱟᱹᱣᱨᱤ, ᱢᱟᱱᱮ, ᱱᱚᱣᱟ ᱠᱚ ᱠᱟᱛᱷᱟ ᱫᱚᱯᱮ ᱵᱩᱡᱷᱟᱹᱣ ᱫᱟ ᱡᱮ ᱵᱟᱝ, ᱱᱚᱰᱮ ᱚᱞᱪᱤᱠᱤ ᱦᱩᱭ ᱞᱮᱱᱠᱷᱟᱱ ᱫᱚ ᱟᱹᱰᱤ ᱢᱚᱡᱽ, ᱢᱟᱱᱮ, ᱦᱚᱲ ᱢᱟᱦᱟᱥᱚᱭ ᱢᱤᱫᱴᱮᱡ ᱠᱟᱛᱮ ᱠᱚ ᱵᱟᱦᱟᱞᱤᱜᱼᱟ ᱡᱚᱛᱚ ᱤᱭᱟᱹ ᱨᱮ, ᱡᱚᱛᱚ ᱥᱚᱨᱠᱟᱨᱤ ᱥᱚᱝᱥᱛᱷᱟᱱ ᱨᱮ᱾ ᱦᱮᱸ᱾ ᱟᱫᱚ ᱱᱚᱣᱟ ᱠᱚᱫᱚ ᱟᱯᱮ ᱫᱚ ᱵᱟᱝ ᱫᱚᱯᱮ ᱵᱩᱡᱷᱟᱹᱣ ᱧᱟᱢᱮᱫ ᱠᱟᱱ, ᱵᱟᱝ ᱫᱚ ᱟᱯᱮ ᱫᱤᱠᱷᱤ ᱯᱮ ᱨᱩᱞ ᱞᱮᱠᱟ ᱯᱮ ᱴᱷᱮᱴᱟᱜ ᱠᱟᱱ᱾ ᱵᱟᱝ, ᱱᱚᱣᱟ ᱫᱚ ᱴᱷᱮᱴᱟᱜ ᱢᱟᱱᱮ ᱫᱚ ᱵᱟᱝ ᱠᱟᱱᱟ, ᱥᱟᱹᱨᱤᱭᱟᱜ ᱨᱮ ᱠᱟᱹᱢᱤ ᱦᱩᱭᱩᱜᱼᱟ᱾ ᱧᱮᱞ ᱢᱮ, ᱱᱚᱣᱟ ᱛᱮᱦᱮᱧ ᱧᱮᱞ ᱢᱮ, ᱱᱚᱰᱮ ᱱᱤᱭᱟᱹ ᱦᱮᱢᱚᱱᱛ ᱥᱚᱨᱮᱱᱟᱜ ᱯᱤᱨᱤᱭᱚᱰ ᱨᱮ ᱱᱤᱛᱚᱜ ᱠᱷᱟᱹᱞᱤ ᱢᱤᱫᱴᱮᱡ ᱠᱟᱜᱚᱡᱽ ᱦᱮᱡ ᱞᱮᱱᱟ, ᱧᱮᱞ ᱞᱤᱫᱟᱹᱧ, ᱠᱷᱟᱹᱞᱤ ᱦᱟᱱᱟ ᱵᱤᱦᱟᱨ ᱨᱮᱱ ᱠᱚ ᱵᱟᱦᱟᱞᱤ ᱟᱠᱟᱱᱟ ᱢᱚᱦᱟᱥᱚᱭ, ᱦᱟᱱᱟ ᱤᱭᱩᱯᱤ ᱨᱮᱱ, ᱦᱟᱱᱮ ᱚᱠᱟ ᱨᱮᱱ, ᱠᱷᱟᱹᱞᱤ ᱵᱟᱦᱨᱮ ᱨᱮᱱ ᱜᱮ᱾ ᱦᱮᱸ᱾ ᱟᱫᱷᱟ ᱠᱷᱚᱱ ᱰᱷᱮᱨ ᱫᱚ ᱠᱷᱟᱹᱞᱤ ᱵᱟᱦᱨᱮ ᱨᱮᱱ᱾ ᱟᱫᱚ ᱱᱚᱣᱟ ᱠᱚᱢᱟ ᱟᱯᱮ ᱢᱟ ᱵᱟᱯᱮ ᱵᱤᱨᱳᱫᱷᱮᱫ ᱠᱟᱱ ᱛᱟᱵᱚᱱ᱾ ᱦᱮᱸ? ᱱᱚᱣᱟ ᱠᱚ ᱞᱟᱹᱜᱤᱫ ᱢᱟ ᱵᱟᱯᱮ ᱵᱤᱨᱳᱫᱷᱮᱫ ᱠᱟᱱ, ᱟᱨ ᱱᱚᱰᱮ ᱟᱞᱮ ᱫᱚ ᱚᱱᱟ ᱠᱚᱞᱮ ᱵᱚᱞᱮ ᱞᱮ ᱵᱤᱨᱳᱫᱷᱮᱫ ᱠᱟᱱ ᱜᱮᱭᱟ᱾ ᱚᱠᱟ ᱠᱷᱟᱛᱤᱭᱟᱱ ᱟᱱᱫᱳᱞᱚᱱ ᱪᱟᱞᱟᱜ ᱠᱟᱱ ᱛᱟᱦᱮᱱᱟ, ᱚᱱᱟ ᱨᱮᱦᱚᱸ ᱥᱮᱞᱮᱫ ᱦᱩᱭ ᱠᱟᱱᱟ᱾ ᱱᱤᱛᱚᱜ 60-40 ᱱᱚᱣᱟ ᱨᱮᱦᱚᱸ ᱡᱟᱦᱟᱱᱟᱜ ᱢᱟ ᱟᱯᱮ ᱢᱟ ᱵᱟᱯᱮ ᱨᱚᱲᱮᱫ ᱠᱟᱱ ᱛᱟᱵᱚᱱᱟ᱾ ᱚᱠᱚᱭ? ᱚᱠᱟ 60-40 ᱱᱤᱛᱚᱜ ᱦᱮᱢᱚᱱᱛ ᱥᱚᱨᱮᱱ ᱱᱚᱰᱮᱭ ᱞᱟᱹᱜᱩᱭᱮᱫ ᱠᱟᱱᱟ ᱵᱚᱞᱮ᱾ ᱵᱟᱝ, ᱟᱫᱚ ᱟᱢᱮᱢ ᱞᱟᱦᱟᱣ ᱠᱟᱱᱟ, ᱟᱢ ᱨᱚᱲ ᱢᱮ᱾ ᱤᱧ ᱢᱟ ᱵᱟᱞᱮ ᱨᱚᱲᱮᱫ ᱠᱟᱱᱟ, ᱟᱫᱚ ᱟᱢ ᱨᱚᱲ ᱢᱮ᱾ ᱤᱧ ᱢᱟᱧ ᱨᱚᱲᱮᱫ ᱠᱟᱱ ᱜᱮ᱾ ᱟᱞᱮ ᱫᱚ ᱢᱤᱫᱴᱮᱡ ᱫᱟᱲᱮᱭᱟᱜᱼᱟ, ᱜᱚᱴᱟ ᱯᱩᱨᱤ ᱫᱚ ᱵᱟᱞᱮ ᱫᱟᱲᱮᱭᱟᱜᱼᱟ ᱛᱚ᱾ ᱟᱞᱮ ᱫᱚ ᱚᱠᱟᱴᱟᱜ ᱞᱟᱹᱜᱤᱫ ᱴᱷᱤᱠᱟ, ᱱᱤᱭᱟᱹᱴᱟᱜ ᱛᱮ ᱟᱞᱮᱭᱟᱜ ᱫᱚ ᱡᱟᱦᱟᱱᱟᱜ ᱞᱟᱵᱷ ᱦᱩᱭᱩᱜᱼᱟ᱾ ᱛᱚ ᱚᱱᱟ ᱛᱚ ᱦᱩᱭᱩᱜ ᱜᱮᱭᱟ, ᱟᱫᱚ ᱟᱢ ᱚᱱᱟ ᱨᱚᱲ ᱢᱮ, ᱟᱢ ᱫᱚ ᱡᱟᱹᱥᱛᱤ ᱜᱮᱢ ᱟᱫᱚ ᱤᱧ ᱫᱚᱧ ᱨᱚᱲᱮᱫ ᱠᱟᱱ ᱜᱮᱭᱟ, ᱤᱭᱩᱴᱩᱵᱽ ᱠᱚᱨᱮ ᱦᱟᱸᱜ ᱧᱮᱞ ᱢᱮ ᱦᱟᱸᱜ ᱚᱸᱰᱮ᱾ ᱟᱨ ᱥᱟᱶᱛᱮ ᱚᱠᱟ ᱫᱩᱢᱠᱟ ᱠᱚᱨᱮ ᱦᱚᱸ ᱢᱤᱴᱤᱝ ᱦᱩᱭᱩᱜ ᱠᱟᱱᱟ, ᱥᱮ ᱯᱟᱹᱠᱩᱲ ᱠᱚᱨᱮ, ᱚᱸᱰᱮ ᱦᱚᱸ ᱪᱟᱞᱟᱜ ᱦᱩᱭᱩᱜ ᱠᱟᱱᱟ᱾ ᱟᱫᱚ